ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮᱭᱟᱜ ᱨᱤᱠᱩᱭᱮᱥᱴ ᱤᱧ ᱵᱮᱱᱟᱣ ᱮᱫᱟ᱾ ᱴᱮᱱᱥ ᱨᱮ ᱵᱷᱤᱰᱤᱭᱳ ᱵᱮᱱᱟᱣ ᱯᱮ ᱢᱮᱛᱟ ᱦᱟᱹᱫᱤᱧ ᱛᱟᱦᱮᱸᱫ, ᱛᱚ ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣ ᱮᱫᱟ᱾ ᱟᱥᱟᱭ ᱱᱚᱣᱟ ᱵᱷᱤᱰᱤᱭᱳ ᱛᱟᱞᱟᱛᱮ ᱟᱯᱮᱭᱟᱜ ᱠᱤᱪᱷᱩ ᱦᱮᱞᱯ ᱦᱩᱭᱩᱜᱼᱟ᱾ ᱛᱚᱵᱮ ᱟᱫᱚ ᱠᱚᱥᱪᱮᱱ ᱥᱮᱱ ᱵᱚᱱ ᱢᱟᱲᱟᱝᱚᱜᱼᱟ᱾ ᱠᱩᱠᱞᱤ, ᱱᱟᱝ ᱫᱚ ᱚᱠᱟ ᱵᱚ ᱢᱮᱛᱟᱜ ᱠᱟᱱᱟ? ᱚᱱᱟ ᱨᱮᱭᱟᱜ ᱦᱟᱹᱴᱤᱧ ᱠᱚ ᱚᱞ ᱥᱚᱫᱚᱨ ᱢᱮ᱾ ᱛᱮᱞᱟ, ᱚᱠᱛᱚ ᱜᱮ ᱱᱟᱝ ᱵᱚ ᱢᱮᱛᱟᱜ ᱠᱟᱱᱟ᱾ ᱟᱹᱭᱟᱹᱛ ᱨᱮ ᱠᱟᱱᱣᱟ ᱫᱚ ᱚᱠᱟ ᱱᱟᱝ ᱨᱮ ᱚᱠᱟ ᱦᱩᱭ ᱟᱠᱟᱱᱟ, ᱚᱱᱟ ᱵᱟᱰᱟᱭ ᱞᱟᱹᱜᱤᱫ ᱛᱮ ᱱᱟᱝ ᱯᱟᱸᱡᱟ ᱠᱟᱛᱮ ᱠᱟᱱᱣᱟ ᱨᱮᱱᱟᱝ ᱱᱟᱝ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱱᱮᱛᱟᱝ ᱱᱟᱝ, ᱮᱱᱟᱝ ᱱᱟᱝ, ᱫᱟᱨᱟᱭ ᱱᱟᱝ᱾ ᱫᱟᱨᱟᱭ ᱱᱟᱝ ᱫᱚ ᱫᱟᱱᱟᱝ ᱱᱟᱝ ᱦᱚᱸᱵᱚ ᱢᱮᱛᱟᱜᱼᱟ᱾ ᱫᱟᱱᱟᱝ ᱨᱮ ᱢᱮᱱᱟᱜᱼᱟ ᱢᱮᱱᱛᱮ ᱱᱮᱛᱟᱝ ᱱᱟᱝ᱾ ᱚᱠᱟ ᱠᱟᱱᱣᱟ ᱜᱮ ᱱᱤᱛᱚᱜ ᱦᱚᱸ ᱪᱟᱞᱟᱜ ᱠᱟᱱ ᱜᱮᱭᱟ, ᱚᱱᱟ ᱠᱚᱫᱚ ᱱᱮᱛᱟᱝ ᱱᱟᱝ ᱨᱮ ᱞᱮᱠᱷᱟᱜ ᱠᱟᱱᱟ᱾ ᱥᱮᱱᱚᱜ ᱠᱟᱱᱟᱭ, ᱧᱮᱞ ᱧᱮᱞ ᱮᱫ ᱟᱹᱧ, ᱧᱮᱞ ᱟᱠᱟᱫ ᱛᱟᱦᱮᱸᱫ ᱠᱚᱫᱚ ᱱᱮᱛᱟᱝ ᱱᱟᱝ ᱨᱮ ᱱᱟᱝ ᱠᱟᱱᱣᱟ ᱠᱟᱱᱟ᱾ ᱮᱱᱟᱝ ᱱᱟᱝ, ᱚᱠᱟ ᱠᱟᱱᱣᱟ ᱜᱮ ᱮᱱᱟᱝ ᱨᱮ ᱦᱩᱭ ᱮᱱᱟ, ᱚᱱᱟ ᱠᱚᱫᱚ ᱮᱱᱟᱝ ᱱᱟᱝ ᱨᱮ ᱞᱮᱠᱷᱟ ᱠᱟᱱᱟ᱾ ᱥᱮᱱ ᱞᱮᱱᱟᱭ, ᱧᱮᱞᱮᱫ ᱟᱹᱧ, ᱫᱟᱞ ᱠᱮᱫ ᱟᱭ ᱠᱚᱫᱚ ᱮᱱᱟᱝ ᱱᱟᱝ ᱨᱮ ᱱᱟᱝ ᱠᱟᱱᱣᱟ ᱠᱟᱱᱟ᱾ ᱫᱟᱨᱟᱭ ᱱᱟᱝ, ᱚᱠᱟ ᱠᱟᱱᱣᱟ ᱜᱮ ᱵᱟᱝ ᱦᱩᱭ ᱟᱠᱟᱱᱟ, ᱦᱩᱭᱩᱜᱚᱜ ᱞᱟᱹᱜᱤᱫ ᱱᱟᱝ ᱫᱟᱨᱟᱭ ᱟᱠᱟᱱ, ᱚᱱᱠᱟᱱᱟᱜ ᱠᱚᱫᱚ ᱫᱟᱨᱟᱭ ᱱᱟᱝ ᱨᱮ ᱞᱮᱠᱷᱟᱜ ᱠᱟᱱᱟ᱾ ᱡᱚᱢ ᱟᱦᱟᱭ, ᱦᱤᱡᱩᱜ ᱟᱦᱟᱭ, ᱧᱮᱞ ᱱᱟᱦᱟᱜ ᱠᱚᱫᱚ ᱫᱟᱨᱟᱭ ᱱᱟᱝ ᱨᱮᱱᱟᱝ ᱠᱟᱱᱣᱟ ᱠᱟᱱᱟ᱾ ᱱᱟᱝ ᱠᱚᱨᱮᱱᱟᱝ ᱦᱟᱹᱴᱤᱧ ᱟᱨ ᱚᱱᱟ ᱨᱮᱭᱟᱜ ᱨᱩᱯ, ᱱᱚᱣᱟ ᱱᱟᱝ ᱠᱚᱨᱮᱱᱟᱜ ᱦᱟᱹᱴᱤᱧ ᱢᱮᱱᱟᱜᱼᱟ᱾ ᱚᱱᱟ ᱨᱮᱭᱟᱜ ᱛᱟᱭᱚᱢ ᱢᱟᱲᱟᱝ ᱞᱮᱠᱟᱛᱮ ᱦᱟᱹᱴᱤᱧ ᱠᱚᱫᱚ᱾ ᱱᱤᱛᱟᱝ ᱱᱟᱝ ᱨᱮᱱᱟᱝ ᱦᱟᱹᱴᱤᱧ, ᱫᱤᱱᱟᱹᱢ ᱱᱤᱛᱟᱝ ᱱᱟᱝ᱾ ᱫᱤᱱ ᱦᱤᱞᱳᱜ ᱦᱩᱭᱩᱜ ᱠᱟᱱ ᱨᱮᱭᱟᱜ ᱠᱟᱱᱣᱟ ᱫᱚ ᱫᱤᱱᱟᱹᱢ ᱱᱤᱛᱟᱝ ᱱᱟᱝ ᱨᱮ ᱞᱮᱠᱷᱟᱜᱼᱟ᱾ ᱫᱤᱱᱟᱹᱢ ᱜᱤᱧ ᱥᱮᱱᱚᱜᱼᱟ, ᱫᱤᱱᱟᱹᱢ ᱜᱤᱧ ᱧᱮᱞᱟ, ᱫᱤᱱᱟᱹᱢ ᱜᱤᱧ ᱧᱮᱞᱮᱭᱟ, ᱱᱚᱰᱮ ᱮ ᱥᱮᱱᱚᱜᱼᱟ, ᱧᱮᱞᱟ, ᱧᱮᱞᱮᱭᱟ ᱠᱚᱫᱚ ᱫᱤᱱᱟᱹᱢ ᱱᱤᱛᱟᱝ ᱱᱟᱝ ᱠᱟᱱᱣᱟ ᱠᱟᱱᱟ᱾ ᱪᱚᱞᱚᱛ ᱱᱤᱛᱟᱝ ᱱᱟᱝ, ᱚᱠᱟ ᱠᱟᱱᱣᱟ ᱜᱮ ᱠᱟᱹᱢᱤ ᱛᱮᱫ ᱱᱤᱛᱚᱜ ᱦᱚᱸ ᱪᱟᱞᱟᱜ ᱠᱟᱱ ᱜᱮᱭᱟ, ᱚᱱᱟ ᱫᱚ ᱪᱚᱞᱚᱛ ᱱᱤᱛᱟᱝ ᱱᱟᱝ ᱨᱮ ᱞᱮᱠᱷᱟᱜ ᱠᱟᱱᱟ᱾ ᱧᱮᱧᱮᱞ ᱠᱟᱱᱟᱭ, ᱥᱮᱱᱚᱜ ᱠᱟᱹᱱᱟᱹᱧ, ᱡᱚᱢ ᱤᱫᱟᱹᱧ, ᱚᱱᱟ ᱠᱚᱫᱚ ᱪᱚᱞᱚᱛ ᱱᱤᱛᱟᱝ ᱱᱟᱝ ᱠᱟᱱᱣᱟ ᱠᱟᱱᱟ᱾ ᱥᱟᱹᱛᱟᱱ ᱱᱤᱛᱟᱝ ᱱᱟᱝ, ᱚᱠᱟ ᱠᱟᱱᱣᱟ ᱜᱮ ᱥᱟᱹᱛ ᱟᱠᱟᱱᱟ, ᱢᱮᱱᱮᱠ ᱟᱨᱡᱚ ᱫᱚ ᱛᱮᱫ ᱱᱤᱛ ᱦᱚᱸ ᱢᱮᱱᱟᱜ ᱜᱮᱭᱟ, ᱚᱱᱠᱟᱱᱟᱜ ᱠᱚᱫᱚ ᱥᱟᱹᱛᱟᱹᱱ ᱱᱤᱛᱟᱝ ᱱᱟᱝ ᱨᱮ ᱞᱮᱠᱷᱟᱜ ᱠᱟᱱᱟ᱾ ᱥᱮᱱ ᱟᱠᱟᱱᱟᱹᱧ, ᱡᱚᱢ ᱟᱠᱟᱫᱟᱹᱧ, ᱧᱮᱞ ᱟᱠᱟᱫᱟᱹᱧ ᱠᱚᱫᱚ ᱥᱟᱹᱛᱟᱹᱱ ᱱᱤᱛᱟᱝ ᱠᱟᱱᱣᱟ ᱠᱟᱱᱟ᱾ ᱫᱟᱨᱟᱭ ᱱᱟᱝ ᱨᱮᱱᱟᱝ ᱦᱟᱹᱴᱤᱧ᱾ ᱯᱳᱭᱞᱳ, ᱥᱩᱯᱩᱨ ᱫᱟᱨᱟᱭ ᱱᱟᱝ᱾ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱟᱹᱣᱨᱤ ᱦᱩᱭᱩᱜᱼᱟ, ᱦᱩᱭᱩᱜ ᱞᱟᱹᱜᱤᱫᱚᱜ ᱠᱟᱱᱟ, ᱚᱱᱠᱟᱱᱟᱜ ᱫᱚ ᱥᱩᱯᱩᱨ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱛᱮ, ᱥᱮᱱᱚᱜ ᱟᱹᱦᱟᱹᱧ, ᱡᱚᱢ ᱟᱹᱦᱟᱹᱧ, ᱧᱮᱞᱮ ᱟᱹᱦᱟᱹᱧ ᱠᱚᱫᱚ ᱥᱩᱯᱩᱨ ᱫᱟᱨᱟᱭ ᱱᱟᱝ ᱨᱮᱭᱟᱜ ᱠᱟᱱᱟ᱾ ᱥᱟᱺᱜᱤᱧ ᱫᱟᱨᱟᱭ ᱱᱟᱝ᱾ ᱚᱠᱟ ᱠᱟᱱᱣᱟ ᱨᱮ ᱠᱟᱹᱢᱤ ᱛᱮᱫ ᱫᱚ ᱥᱟᱺᱜᱤᱧ ᱨᱮᱜᱮ ᱢᱮᱱᱟᱜᱼᱟ, ᱚᱱᱠᱟᱱᱟᱜ ᱠᱚᱫᱚ ᱥᱟᱺᱜᱤᱧ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱥᱮᱱᱚᱜᱚᱜ ᱟᱹᱧ ᱱᱟᱦᱟᱜ, ᱡᱚᱢ ᱟᱹᱧ ᱱᱟᱦᱟᱜ, ᱧᱮᱞᱮᱭᱟᱹᱧ ᱱᱟᱦᱟᱜ ᱠᱚᱫᱚ ᱥᱟᱺᱜᱤᱧ ᱫᱟᱨᱟᱭ ᱱᱟᱝ ᱨᱮᱭᱟᱜ ᱠᱟᱱᱟ᱾ ᱪᱚᱞᱚᱛ ᱫᱟᱨᱟᱭ ᱱᱟᱝ᱾ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱪᱟᱞᱟᱜ ᱟᱠᱟᱱ ᱛᱟᱦᱮᱱᱟ, ᱚᱱᱠᱟᱱᱟᱜ ᱫᱚ ᱪᱚᱞᱚᱛ ᱫᱟᱨᱟᱭ ᱱᱟᱝ ᱠᱟᱱᱣᱟ ᱨᱮ ᱞᱮᱠᱷᱟᱜᱼᱟ᱾ ᱥᱮᱱᱚᱜ ᱟᱠᱟᱹᱧ ᱛᱟᱦᱮᱸ ᱟᱦᱟᱜ ᱠᱚᱫᱚ ᱪᱟᱞᱚᱛ ᱫᱟᱨᱟᱭ ᱱᱟᱝ ᱠᱟᱱᱣᱟ ᱠᱟᱱᱟ᱾ ᱮᱱᱟᱝ ᱱᱟᱝ ᱨᱮᱱᱟᱝ ᱦᱟᱹᱴᱤᱧ᱾ ᱯᱩᱭᱞᱳ, ᱥᱩᱯᱩᱨ ᱮᱱᱟᱝ ᱱᱟᱝ᱾ ᱚᱠᱟ ᱠᱟᱱᱣᱟ ᱨᱮ ᱠᱟᱹᱢᱤ ᱛᱮᱫ ᱫᱚ ᱥᱩᱨ ᱨᱮᱜᱮ ᱦᱩᱭ ᱯᱟᱨᱚᱢᱮᱱᱟ, ᱚᱱᱠᱟᱱᱟᱜ ᱠᱚᱫᱚ ᱥᱩᱯᱩᱨ ᱮᱱᱟᱝ ᱱᱟᱝ ᱠᱟᱱᱣᱟ ᱠᱟᱱᱟ᱾ ᱦᱮᱡ ᱮᱱᱟᱹᱧ, ᱡᱚᱢ ᱠᱤᱫᱟᱹᱧ, ᱧᱮᱞ ᱠᱮᱫᱮᱭᱟᱹᱧ ᱮᱢᱟᱱ ᱫᱚ ᱥᱩᱯᱩᱨ ᱮᱱᱟᱝ ᱱᱟᱝ ᱨᱮᱱᱟᱝ ᱠᱟᱱᱟ᱾ ᱥᱟᱺᱜᱤᱧ ᱮᱱᱟᱝ ᱱᱟᱝ᱾ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱟᱹᱰᱤ ᱮᱱᱟᱝ ᱨᱮ ᱦᱩᱭ ᱞᱮᱱᱟ, ᱚᱱᱠᱟᱱᱟᱜ ᱠᱚᱫᱚ ᱥᱟᱺᱜᱤᱧ ᱮᱱᱟᱝ ᱱᱟᱝ ᱠᱟᱱᱣᱟ ᱨᱮ ᱞᱮᱠᱷᱟᱜᱼᱟ᱾ ᱥᱮᱱ ᱞᱤᱱᱟᱹᱧ, ᱡᱚᱢ ᱞᱟᱹᱧ, ᱧᱮᱞ ᱞᱤᱫᱟᱹᱧ ᱮᱢᱟᱱ ᱠᱚᱫᱚ ᱥᱟᱺᱜᱤᱧ ᱮᱱᱟᱝ ᱱᱟᱝ ᱨᱮᱭᱟᱜ ᱠᱟᱱᱟ᱾ ᱪᱚᱞᱚᱛ ᱱᱤᱛᱟᱝ ᱱᱟᱝ᱾ ᱚᱠᱟ ᱠᱟᱱᱣᱟ ᱨᱮᱭᱟᱜ ᱠᱟᱹᱢᱤ ᱛᱮᱫ ᱫᱚ ᱮᱱᱟᱝ ᱨᱮ ᱪᱟᱞᱟᱜ ᱠᱟᱱ ᱛᱟᱦᱮᱸ, ᱵᱟᱝ ᱯᱩᱨᱟᱹᱣ ᱟᱠᱟᱱ, ᱚᱱᱟ ᱠᱚᱫᱚ ᱪᱚᱞᱚᱛ ᱮᱱᱟᱝ ᱱᱟᱝ ᱠᱟᱱᱣᱟ ᱨᱮ ᱞᱮᱠᱷᱟᱜᱼᱟ᱾ ᱥᱮᱱᱚᱜ ᱠᱟᱱ ᱛᱟᱦᱮᱱᱤᱧ, ᱡᱚᱢᱮᱫ ᱠᱟᱱ ᱛᱟᱦᱮᱱᱤᱧ, ᱧᱮᱞᱮ ᱠᱟᱱ ᱛᱟᱦᱮᱱᱤᱧ ᱠᱚᱫᱚ ᱪᱚᱞᱚᱛ ᱮᱱᱟᱝ ᱱᱟᱝ ᱨᱮ ᱞᱮᱠᱷᱟᱜ ᱠᱟᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱚᱣᱟ ᱵᱷᱤᱰᱤᱭᱳ ᱡᱟᱦᱟᱸᱭ ᱯᱷᱮᱥᱵᱩᱠ ᱨᱮᱯᱮ ᱧᱮᱞᱮᱫ ᱠᱷᱟᱱ, ᱯᱮᱡᱽ ᱫᱚ ᱯᱷᱚᱞᱳᱭ ᱛᱟᱵᱚᱱ ᱯᱮ᱾ ᱯᱮᱡᱽ ᱨᱮᱭᱟᱜ ᱞᱤᱝᱠ ᱰᱤᱥᱠᱨᱤᱯᱥᱚᱱ ᱨᱮ ᱮᱢ ᱢᱮᱱᱟᱜᱼᱟ᱾ ᱟᱨ ᱡᱟᱦᱟᱸᱭ ᱤᱭᱩᱴᱩᱵᱽ ᱨᱮᱯᱮ ᱧᱮᱞ ᱮᱫᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾